ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱤᱞᱠᱟ ᱢᱩᱨᱢᱩᱣᱟᱜ ᱡᱟᱱᱟᱢ ᱢᱟᱦᱟ ᱨᱮ ᱦᱩᱞ ᱡᱚᱦᱟᱨ᱾ ᱛᱤᱦᱤᱧᱟᱜ ᱵᱷᱤᱰᱤᱭᱳ ᱫᱚ ᱛᱤᱞᱠᱟ ᱢᱩᱨᱢᱩᱣᱟᱜ ᱱᱟᱜᱟᱢ ᱠᱟᱹᱦᱱᱤ ᱵᱚᱱ ᱧᱮᱞᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱛᱤᱞᱠᱟ ᱢᱩᱨᱢᱩ ᱫᱚ ᱵᱷᱟᱜᱟᱞᱯᱩᱨ, ᱵᱤᱦᱟᱨ, ᱵᱷᱟᱨᱚᱛ ᱫᱤᱥᱚᱢ ᱨᱤᱱᱤᱡ ᱯᱩᱭᱞᱩ ᱯᱷᱩᱨᱜᱟᱹᱞ ᱵᱤᱨ ᱮ ᱛᱟᱦᱮᱸ ᱠᱟᱱᱟ᱾ ᱛᱤᱞᱠᱟ ᱢᱩᱨᱢᱩ ᱫᱚ ᱵᱤᱦᱟᱨ ᱯᱚᱱᱚᱛ ᱵᱷᱟᱜᱟᱞᱯᱩᱨ ᱡᱤᱞᱟ ᱨᱮᱭᱟᱜ ᱛᱤᱞᱞᱟᱠᱯᱩᱨ ᱟᱛᱩ 11 ᱯᱷᱮᱵᱽᱨᱩᱣᱟᱨᱤ 1750 ᱥᱟᱞᱮ ᱨᱮᱭ ᱡᱟᱱᱟᱢ ᱞᱮᱱᱟ᱾ ᱛᱤᱞᱠᱟ ᱢᱩᱨᱢᱩ ᱫᱚ ᱜᱤᱫᱽᱨᱟᱹ ᱠᱷᱚᱱ ᱜᱮ ᱟᱜ ᱥᱟᱨ, ᱠᱟᱹᱯᱤ ᱛᱟᱨᱣᱟᱲᱤ ᱟᱨ ᱴᱷᱮᱸᱜᱟ ᱟᱹᱪᱩᱨ ᱨᱮ ᱟᱹᱰᱤ ᱛᱮᱫ ᱯᱟᱹᱨᱩᱠᱷᱤᱭᱟᱹᱭ ᱛᱟᱦᱮᱸ ᱠᱟᱱᱟ᱾ ᱛᱤᱞᱠᱟ ᱢᱩᱨᱢᱩᱣᱟᱜ ᱢᱚᱱᱮ ᱡᱤᱣᱤ ᱨᱮ ᱟᱵᱚᱨᱮᱱ ᱵᱚᱸᱜᱟ ᱵᱩᱨᱩ ᱠᱚ ᱪᱮᱛᱟᱱ ᱨᱮ ᱟᱹᱰᱤ ᱛᱮᱫ ᱯᱟᱹᱛᱭᱟᱹᱣ ᱛᱟᱦᱮᱸ ᱠᱟᱱᱟ᱾ ᱥᱟᱶᱛᱮ ᱫᱟᱭᱟ ᱫᱩᱞᱟᱹᱲ ᱱᱤᱨᱚᱲ ᱦᱚᱲᱮ ᱛᱟᱦᱮᱸ ᱠᱟᱱ ᱠᱷᱟᱹᱛᱤᱨ ᱵᱚᱸᱜᱟ ᱵᱩᱨᱩᱣᱟᱜ ᱛᱷᱩᱢ ᱛᱮ ᱵᱚᱸᱜᱟ ᱫᱟᱲᱮ ᱦᱚᱸᱭ ᱧᱟᱢ ᱞᱮᱫᱟ᱾ ᱡᱟᱱᱟᱢ ᱫᱤᱥᱚᱢ ᱟᱨ ᱵᱟᱝᱢᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱣᱟᱜ ᱥᱣᱟᱵᱷᱤᱢᱟᱱ, ᱢᱟᱹᱱ, ᱤᱡᱽᱡᱚᱛ, ᱟᱹᱭᱫᱟᱹᱨ ᱟᱨ ᱚᱛ ᱦᱟᱥᱟ ᱞᱟᱹᱜᱤᱫ ᱫᱟᱭᱟ ᱫᱩᱞᱟᱹᱲ ᱟᱨ ᱜᱚᱨᱚᱡᱽ ᱟᱹᱰᱤ ᱠᱮᱴᱮᱡ ᱛᱟᱦᱮᱸ ᱠᱟᱱᱟ᱾ ᱚᱜᱚᱥᱴ ᱠᱞᱤᱯᱞᱮᱱᱰ ᱵᱷᱟᱜᱟᱞᱯᱩᱨ ᱨᱤᱱᱤᱡ ᱠᱟᱞᱮᱠᱴᱚᱨ ᱵᱮᱱᱟᱣ ᱮᱱ ᱛᱟᱭᱚᱢ, ᱤᱥᱴ ᱤᱱᱰᱤᱭᱟ ᱠᱳᱢᱯᱟᱱᱤᱭᱟᱜ ᱜᱚᱵᱚᱞ ᱮ ᱮᱦᱚᱵ ᱦᱚᱲ ᱠᱚ ᱪᱮᱛᱟᱱ ᱨᱮ ᱟᱹᱰᱤ ᱞᱮᱠᱟᱱᱟᱜ ᱱᱟᱦᱟᱪᱟᱨ ᱮ ᱮᱦᱚᱵ ᱠᱮᱫᱟ᱾ ᱥᱟᱱᱛᱷᱟᱞ ᱟᱨ ᱯᱟᱦᱟᱲᱤᱭᱟᱹ ᱠᱚᱣᱟᱜ ᱚᱲᱟᱜ ᱫᱩᱣᱟᱹᱨ ᱠᱚ ᱨᱟᱯᱟᱜ ᱨᱚᱝᱜᱚ ᱠᱮᱫᱟ ᱟᱨ ᱚᱛ ᱦᱟᱥᱟ ᱠᱚ ᱨᱮᱡ ᱠᱟᱛᱮ ᱡᱚᱵᱚᱨᱮ ᱥᱟᱦᱟ ᱠᱮᱫ ᱠᱚᱣᱟ ᱟᱨ ᱮᱨᱟ ᱩᱨᱩ ᱠᱚ ᱪᱮᱛᱟᱱ ᱨᱮ ᱟᱹᱭᱫᱟᱹᱨᱤ ᱠᱚ ᱡᱟᱹᱨᱤ ᱠᱮᱫᱟ᱾ ᱫᱤᱥᱚᱢ ᱦᱚᱲᱟᱜ ᱱᱚᱣᱟ ᱦᱟᱞᱚᱛ ᱧᱮᱞᱛᱮ ᱛᱤᱞᱠᱟ ᱢᱩᱨᱢᱩ ᱛᱷᱤᱨ ᱨᱮᱜᱮ ᱵᱟᱭ ᱛᱟᱦᱮᱸ ᱫᱟᱲᱮᱭᱟᱜᱼᱟ᱾ ᱫᱤᱥᱚᱢ ᱯᱟᱲᱟ ᱨᱮᱭᱟᱜ ᱚᱛ ᱦᱟᱥᱟ, ᱚᱲᱟᱜ ᱫᱩᱣᱟᱹᱨ ᱫᱩᱜ ᱫᱚᱦᱚᱭ ᱞᱟᱹᱜᱤᱫ, ᱥᱟᱱᱟᱢ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱨᱚᱯᱷᱟᱭ ᱞᱟᱹᱜᱤᱫ ᱟᱨ ᱤᱥᱴ ᱤᱱᱰᱤᱭᱟ ᱠᱳᱢᱯᱟᱱᱤᱭᱟᱜ ᱜᱚᱵᱚᱞ ᱠᱷᱚᱱ ᱡᱟᱱᱟᱢ ᱫᱤᱥᱚᱢ ᱫᱩᱜ ᱫᱚᱦᱚᱭ ᱞᱟᱹᱜᱤᱫ ᱛᱮ ᱫᱤᱥᱚᱢ ᱯᱟᱲᱟ ᱨᱮᱱ ᱥᱟᱱᱟᱢ ᱟᱹᱫᱤᱵᱟᱹᱥᱤ ᱠᱚᱭ ᱡᱩᱢᱤᱫ ᱠᱮᱫ ᱠᱚᱣᱟ᱾ ᱤᱥᱴ ᱤᱱᱰᱤᱭᱟ ᱠᱳᱢᱯᱟᱱᱤ ᱥᱟᱶ ᱞᱟᱹᱲᱦᱟᱹᱭ ᱞᱟᱹᱜᱤᱫ ᱟᱜᱼᱥᱟᱨ, ᱠᱟᱹᱯᱤ, ᱛᱟᱨᱣᱟᱲᱤ ᱮᱢᱟᱱ ᱥᱟᱯᱟᱵ ᱟᱛᱮ ᱯᱷᱩᱨᱜᱟᱹᱞ ᱯᱷᱟᱹᱫ ᱮ ᱛᱮᱭᱟᱨ ᱠᱮᱫᱟ᱾ ᱥᱟᱱᱛᱷᱟᱞ ᱟᱨ ᱤᱝᱨᱮᱡᱽ ᱨᱮᱱ ᱡᱚᱢᱤᱫᱟᱨ ᱥᱟᱶ ᱟᱹᱰᱤ ᱟᱹᱰᱤ ᱛᱟᱯᱟᱢ ᱜᱚᱯᱚᱡ ᱦᱩᱭ ᱮᱱᱟ᱾ ᱟᱭᱢᱟ ᱥᱟᱱᱛᱷᱟᱞ ᱟᱨ ᱤᱝᱨᱮᱡᱽ ᱦᱚᱸᱠᱚ ᱜᱚᱡ ᱮᱱᱟ᱾ 13 ᱡᱟᱱᱩᱣᱟᱨᱤ 1784 ᱥᱟᱞᱮ ᱦᱤᱞᱳᱜ ᱛᱤᱞᱠᱟ ᱢᱩᱨᱢᱩ ᱠᱟᱞᱮᱠᱴᱚᱨ ᱥᱟᱦᱮᱵᱽ ᱚᱜᱟᱥᱴ ᱠᱞᱤᱯᱞᱮᱱᱰ ᱫᱚᱭ ᱛᱩᱧ ᱜᱚᱡ ᱠᱮᱫᱮᱭᱟ᱾ ᱚᱱᱟᱛᱮ ᱥᱩᱞᱛᱟᱱᱜᱚᱸᱡᱽ ᱨᱮ ᱵᱤᱨ ᱛᱤᱞᱠᱟ ᱢᱩᱨᱢᱩ ᱠᱚ ᱥᱟᱵ ᱠᱮᱫᱮᱭᱟ ᱟᱨ ᱵᱷᱟᱜᱟᱞᱯᱩᱨ ᱨᱮᱠᱚ ᱯᱟᱹᱥᱤ ᱜᱚᱡ ᱠᱮᱫᱮᱭᱟ᱾ ᱛᱤᱞᱠᱟ ᱢᱩᱨᱢᱩ ᱫᱤᱥᱚᱢ ᱟᱨ ᱟᱹᱫᱤᱵᱟᱹᱥᱤ ᱠᱚ ᱫᱩᱜ ᱫᱚᱦᱚ ᱠᱚ ᱠᱷᱟᱹᱛᱤᱨ ᱡᱤᱣᱤᱭ ᱮᱢ ᱠᱮᱫ ᱠᱟᱨᱚᱱ ᱛᱮ ᱛᱮᱦᱮᱧ ᱦᱚᱸ ᱫᱤᱥᱚᱢ ᱦᱚᱲ ᱠᱚ ᱩᱭᱦᱟᱹᱨ ᱮ ᱠᱟᱱᱟ᱾ ᱵᱷᱤᱰᱤᱭᱳ ᱱᱟᱯᱟᱭ ᱯᱮ ᱵᱩᱡᱷᱟᱹᱣ ᱠᱮᱫ ᱠᱷᱟᱡ ᱢᱤᱫᱴᱮᱱ ᱞᱟᱭᱤᱠ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱡᱮᱛᱮ ᱠᱚ ᱡᱚᱦᱟᱨ᱾